ᱦᱚᱠᱤ ᱤᱭᱩᱱᱤᱴ ᱨᱮ ᱥᱚᱦᱚ ᱥᱚᱦᱚ ᱠᱳᱴᱤ ᱴᱟᱠᱟ ᱠᱷᱚᱨᱪᱟ ᱪᱮᱫ ᱫᱚᱨᱠᱟᱨ ᱠᱟᱱᱟ? ᱰᱤᱮᱢᱮ ᱯᱷᱚᱸᱰ ᱠᱷᱚᱱ ᱚᱱᱟ ᱦᱚᱸ 136 ᱠᱳᱴᱤ ᱴᱟᱠᱟ ᱠᱷᱚᱨᱪᱟ ᱟᱠᱟᱱᱟ᱾ ᱢᱟᱲᱟᱝ ᱫᱷᱟᱣ ᱦᱚᱠᱤ ᱮᱱᱮᱡ ᱨᱮ ᱡᱟᱦᱟᱸᱭ ᱠᱷᱚᱨᱪᱟ ᱞᱮᱜᱼᱟ 67 ᱠᱳᱴᱤ, ᱱᱮᱥ ᱮ ᱠᱷᱚᱨᱪᱟ ᱟᱠᱟᱫ 1100 ᱠᱳᱴᱤ, ᱡᱟᱦᱟᱸ ᱫᱚ ᱳᱰᱤᱥᱟ ᱥᱚᱨᱠᱟᱨ, ᱚᱱᱟ ᱟᱡᱟᱜ, ᱟᱡ ᱵᱟᱵᱟᱣᱟᱜ ᱯᱩᱭᱥᱟᱹ ᱫᱚ ᱵᱟᱝ ᱠᱟᱱᱟ, ᱚᱱᱟ ᱫᱚ ᱯᱟᱵᱽᱞᱤᱠᱟᱜ ᱯᱩᱭᱥᱟᱹ ᱠᱟᱱᱟ, ᱦᱚᱲ ᱠᱚᱣᱟᱜ ᱯᱩᱭᱥᱟᱹ ᱠᱟᱱᱟ᱾ ᱢᱮᱱ ᱜᱟᱱᱚᱜᱼᱟ, ᱰᱤᱮᱢᱮ ᱯᱷᱚᱸᱰ ᱠᱷᱚᱱ 136 ᱠᱳᱴᱤ ᱪᱮᱫ ᱫᱚᱨᱠᱟᱨ ᱠᱷᱚᱨᱪᱟ ᱫᱚ ᱞᱟᱹᱠᱛᱤ ᱠᱟᱱᱟ? ᱱᱚᱣᱟ ᱪᱮᱛᱟᱱ ᱨᱮ ᱛᱮᱦᱮᱧ ᱚᱠᱚᱭ ᱠᱩᱠᱞᱤ ᱟᱹᱜᱩᱭᱟᱭ? ᱚᱠᱚᱭ ᱨᱚᱲᱟᱭ ᱫᱚ ᱰᱤᱮᱢᱮ ᱯᱷᱚᱸᱰ ᱪᱮᱫ ᱞᱟᱹᱜᱤᱫ ᱛᱮᱦᱮᱧ ᱢᱮᱱᱟᱜ ᱟᱠᱟᱫ? ᱪᱮᱫᱟᱜ ᱰᱤᱮᱢᱮ ᱯᱷᱚᱸᱰ ᱢᱮᱱᱟᱜ ᱟᱠᱟᱫ? ᱰᱤᱮᱢᱮ ᱯᱷᱚᱸᱰ ᱚᱠᱚᱭᱟᱜ ᱠᱟᱱᱟ? ᱰᱤᱮᱢᱮ ᱯᱷᱚᱸᱰ ᱱᱚᱣᱟ ᱞᱟᱹᱜᱤᱫ ᱠᱚ ᱵᱮᱱᱟᱣ ᱟᱠᱟᱫ ᱫᱚ, ᱚᱲᱟᱜ ᱠᱚ ᱮᱢᱟ ᱠᱚᱣᱟ ᱡᱟᱦᱟᱸᱭ ᱚᱲᱟᱜ ᱵᱟᱹᱱᱩᱜᱼᱟ, ᱦᱚᱨ ᱰᱟᱦᱟᱨ ᱠᱚ ᱮᱢᱟ ᱠᱚᱣᱟ, ᱵᱤᱵᱷᱤᱱᱱᱚ ᱡᱤᱞᱟ ᱨᱮᱱᱟᱝ ᱩᱱᱱᱚᱛᱢᱩᱞᱚᱠ ᱠᱟᱹᱢᱤ ᱠᱚ ᱠᱟᱹᱢᱤᱭᱟ, ᱱᱚᱣᱟ ᱞᱟᱹᱜᱤᱫ ᱰᱤᱮᱢᱮ ᱯᱷᱚᱸᱰ ᱠᱚ ᱵᱮᱱᱟᱣ ᱟᱠᱟᱫ᱾ ᱢᱮᱱᱠᱷᱟᱱ ᱛᱮᱦᱮᱧ ᱥᱚᱨᱠᱟᱨ ᱛᱤᱱᱟᱹᱝ ᱦᱚᱲ ᱚᱲᱟᱜ ᱮᱢ ᱯᱩᱨᱟᱹᱣᱟᱫ ᱠᱚᱣᱟ? ᱱᱤᱛᱚᱜ ᱦᱚᱸ ᱦᱚᱲ ᱡᱩᱜᱤ ᱡᱷᱩᱯᱲᱤ ᱨᱮᱜᱮ ᱠᱚ ᱛᱟᱦᱮᱱ ᱠᱟᱱᱟ, 90% ᱦᱚᱲ᱾ ᱟᱨ ᱚᱱᱟ ᱟᱠᱚᱣᱟᱜ ᱚᱲᱟᱜ ᱯᱩᱭᱥᱟᱹ, ᱰᱤᱮᱢᱮ ᱯᱷᱚᱸᱰ ᱨᱮᱱᱟᱝ ᱯᱩᱭᱥᱟᱹ ᱟᱡ ᱦᱚᱠᱤ ᱨᱮ ᱠᱷᱚᱨᱪᱟᱭᱮᱜᱼᱟᱭ, ᱱᱚᱣᱟ ᱪᱮᱛᱟᱱ ᱨᱮ ᱚᱠᱚᱭ ᱠᱩᱠᱞᱤ ᱟᱹᱜᱩᱭᱟᱭ? ᱱᱚᱣᱟ ᱫᱚ ᱟᱡ ᱵᱟᱵᱟᱣᱟᱜ ᱥᱚᱢᱯᱚᱛᱤ ᱫᱚ ᱵᱟᱝ ᱠᱟᱱᱟ, ᱱᱚᱣᱟ ᱫᱚ ᱰᱤᱥᱴᱨᱤᱠᱴ ᱨᱤᱱ ᱦᱚᱲᱟᱜ ᱥᱚᱢᱯᱚᱛᱤ ᱠᱟᱱᱟ᱾ ᱟᱨ ᱚᱱᱟ ᱯᱩᱭᱥᱟᱹ ᱜᱮ ᱟᱡ ᱦᱚᱠᱤ ᱨᱮ ᱟᱰᱵᱷᱟᱴᱟᱭᱤᱡᱽ ᱮᱜᱼᱟᱭ, ᱡᱟᱦᱟᱸ ᱫᱚ ᱠᱮᱵᱚᱞ ᱟᱰᱵᱷᱟᱴᱟᱭᱤᱡᱽ ᱨᱮᱜᱮ, ᱠᱮᱵᱚᱞ ᱟᱰᱵᱷᱟᱴᱟᱭᱤᱡᱽ ᱨᱮᱜᱮ 75 ᱠᱳᱴᱤ ᱪᱟᱵᱟ ᱟᱠᱟᱭ᱾ ᱩᱱᱠᱩ ᱟᱠᱴᱚᱨ ᱠᱚ ᱡᱟᱦᱟᱸ ᱦᱮᱡ ᱠᱟᱛᱮᱫ ᱚᱸᱰᱮ ᱠᱚ ᱮᱱᱮᱡ ᱵᱟᱲᱟᱭᱮᱫ ᱛᱟᱦᱮᱸᱫ, ᱩᱱᱠᱩ ᱠᱚ 75 ᱠᱳᱴᱤ ᱴᱟᱠᱟ ᱠᱚ ᱤᱫᱤ ᱟᱠᱟᱫᱼᱟ᱾ ᱦᱚᱲ ᱱᱚᱰᱮ ᱡᱚᱢᱟᱜ ᱡᱚᱢ ᱵᱟᱠᱚ ᱧᱟᱢᱮᱜᱼᱟ᱾ ᱦᱚᱲ ᱟᱠᱚᱣᱟᱜ ᱡᱩᱜᱤ ᱡᱷᱩᱯᱲᱤ ᱨᱮ ᱱᱤᱛᱚᱜ ᱵᱷᱳᱨ ᱠᱚ ᱛᱟᱦᱮᱱ ᱠᱟᱱᱟ, ᱢᱮᱱᱠᱷᱟᱱ ᱠᱳᱴᱤ ᱠᱳᱴᱤ ᱴᱟᱠᱟ ᱚᱸᱰᱮ ᱵᱚᱨᱵᱟᱫ ᱜᱤᱰᱤᱜ ᱠᱟᱱᱟ᱾ ᱨᱟᱺᱰᱤ ᱵᱩᱲᱦᱤ ᱠᱚ ᱵᱷᱚᱛᱟ ᱵᱟᱠᱚ ᱧᱟᱢᱮᱜᱼᱟ᱾ ᱡᱩᱜᱤ ᱡᱷᱩᱯᱲᱤ ᱚᱲᱟᱜ ᱯᱮ ᱧᱮᱞᱮᱜᱼᱟ, ᱱᱩᱠᱩᱣᱟᱜ ᱯᱩᱭᱥᱟᱹ, ᱱᱩᱠᱩᱣᱟᱜ ᱫᱟᱱᱟ ᱢᱟᱨᱟᱣ ᱠᱟᱛᱮ ᱥᱚᱨᱠᱟᱨ ᱦᱚᱠᱤ ᱨᱮ ᱠᱷᱚᱨᱪᱟᱭᱮᱜᱼᱟᱭ᱾ ᱟᱨ ᱚᱥᱚᱞ ᱨᱮ ᱡᱟᱦᱟᱸᱭ ᱦᱚᱠᱤ ᱯᱞᱮᱭᱟᱨ ᱢᱮᱱᱟᱜ ᱟᱠᱟᱫ ᱠᱚᱣᱟ, ᱩᱱᱠᱩᱣᱟᱜ ᱚᱲᱟᱜ ᱦᱚᱸ ᱡᱩᱫᱤ ᱥᱮᱱ ᱠᱟᱛᱮ ᱯᱮ ᱧᱮᱞᱟ, ᱩᱱᱠᱩᱣᱟᱜ ᱦᱚᱸ ᱡᱩᱜᱤ ᱡᱷᱩᱯᱲᱤ ᱜᱮ᱾ ᱢᱮᱱᱠᱷᱟᱱ ᱩᱱᱟᱹᱜ ᱠᱷᱚᱨᱪᱟ ᱜᱤᱰᱤ, ᱪᱮᱫ ᱱᱚᱰᱮ ᱠᱷᱚᱱ ᱯᱩᱭᱥᱟᱹ ᱠᱚ ᱦᱚᱲᱚᱯᱮᱜᱼᱟ ᱦᱚᱠᱤ ᱧᱩᱛᱩᱢ ᱛᱮ? ᱱᱚᱣᱟ ᱠᱩᱠᱞᱤ ᱚᱠᱚᱭ ᱟᱹᱜᱩᱭᱟ ᱛᱮᱦᱮᱧ? ᱱᱚᱣᱟ ᱯᱟᱵᱽᱞᱤᱠᱟᱜ ᱯᱩᱭᱥᱟᱹ ᱟᱡ ᱢᱚᱱ ᱤᱪᱪᱷᱟ ᱡᱟᱦᱟᱸ ᱨᱮ ᱢᱚᱱᱟᱭ ᱚᱸᱰᱮ ᱠᱷᱚᱨᱪᱚ ᱜᱤᱰᱤ ᱠᱟᱜ ᱠᱟᱱᱟ᱾ ᱟᱡ ᱵᱟᱵᱟᱣᱟᱜ ᱥᱚᱢᱯᱚᱛᱤ ᱪᱮᱫ ᱮ ᱠᱷᱚᱨᱪᱟᱭᱮᱜᱼᱟ ᱱᱚᱰᱮ? ᱱᱚᱵᱤᱱ ᱯᱚᱴᱱᱟᱭᱮᱠ ᱟᱡ ᱵᱟᱵᱟᱣᱟᱜ ᱥᱚᱢᱯᱚᱛᱤ ᱠᱷᱚᱨᱪᱟᱭᱮᱜᱼᱟᱭ ᱫᱚ ᱱᱚᱰᱮ ᱫᱚ ᱢᱚᱱ ᱤᱪᱪᱷᱟ ᱡᱟᱦᱟᱸ ᱜᱮ ᱠᱷᱚᱨᱪᱟ ᱜᱤᱰᱤ ᱠᱟᱜᱼᱟ᱾ ᱰᱤᱥᱴᱨᱤᱠᱴ ᱢᱤᱱᱟᱨᱟᱞ ᱯᱷᱚᱸᱰ ᱫᱚ ᱪᱮᱫ ᱦᱚᱠᱤ ᱨᱮ ᱞᱟᱜᱟᱫ ᱵᱮᱱᱟᱣ ᱟᱠᱟᱱᱟ? ᱱᱚᱣᱟ ᱠᱩᱠᱞᱤ ᱛᱮᱦᱮᱧ ᱚᱠᱚᱭ ᱦᱚᱸ ᱵᱟᱝ ᱠᱚ ᱨᱟᱠᱟᱵᱮᱜᱼᱟ᱾ ᱚᱱᱟ ᱤᱫᱤ ᱠᱟᱛᱮᱫ ᱜᱮ ᱟᱠᱚ ᱢᱚᱱ ᱤᱪᱪᱷᱟ ᱯᱩᱭᱥᱟᱹ ᱠᱚ ᱠᱷᱚᱨᱪᱟ ᱡᱚᱝ ᱠᱟᱱᱟ᱾ ᱟᱵᱚ ᱵᱩᱡᱷᱟᱹᱣ ᱦᱚᱸ ᱵᱟᱵᱚ ᱵᱩᱡᱷᱟᱹᱣ ᱫᱟᱲᱮᱭᱟᱜ ᱠᱟᱱᱟ ᱫᱚ ᱟᱵᱚᱣᱟᱜ ᱯᱩᱭᱥᱟᱹ ᱚᱠᱟ ᱞᱮᱠᱟ ᱠᱚ ᱚᱴᱟᱝ ᱜᱤᱰᱤ ᱠᱟᱜ ᱠᱟᱱᱟ ᱦᱟᱣᱟ ᱨᱮ᱾ ᱦᱚᱲ ᱱᱚᱰᱮ ᱡᱚᱢᱟᱜ ᱵᱟᱠᱚ ᱧᱟᱢᱮᱜᱼᱟ, ᱥᱟᱦᱟᱱ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱛᱤᱱᱟᱹᱝ ᱵᱩᱨᱩ ᱫᱤᱥᱚᱢ ᱨᱮᱱ ᱦᱚᱲ ᱥᱠᱩᱞ ᱜᱮ ᱵᱟᱝ ᱠᱚ ᱧᱮᱞ ᱟᱠᱟᱫᱼᱟ, ᱪᱮ ᱥᱠᱩᱞ ᱮᱡᱩᱠᱮᱥᱚᱱ ᱨᱮᱱᱟᱝ ᱴᱷᱤᱠ ᱴᱷᱤᱠᱟᱹᱱ ᱜᱮ ᱵᱟᱹᱱᱩᱜᱼᱟ ᱟᱠᱚᱣᱟᱜ᱾ ᱱᱚᱣᱟ ᱠᱚ ᱞᱟᱹᱜᱤᱫ DMF fund ᱵᱮᱱᱟᱣ ᱟᱠᱟᱱᱟ, ᱱᱚᱣᱟ ᱠᱚ ᱨᱮ ᱠᱷᱚᱨᱪᱟᱜ ᱞᱟᱹᱜᱤᱫ᱾ ᱢᱮᱱᱠᱷᱟᱱ ᱚᱱᱟ DMF fund ᱠᱷᱚᱱ ᱦᱚᱠᱤ ᱨᱮᱠᱚ ᱠᱷᱚᱨᱪᱟᱭᱟ᱾ 2018 ᱨᱮ ᱡᱟᱦᱟᱸ 67 ᱠᱳᱴᱤ ᱠᱷᱚᱨᱪᱟ ᱞᱮᱱᱟ, ᱚᱱᱟ ᱱᱮᱥ 1100 ᱠᱳᱴᱤ ᱟᱠᱟᱱᱟ᱾ ᱢᱮᱱᱠᱷᱟᱱ 1100 ᱠᱳᱴᱤ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱛᱤᱱᱟᱹᱝ ᱯᱩᱭᱥᱟᱹ ᱠᱟᱱᱟ᱾ ᱱᱚᱣᱟ ᱯᱩᱭᱥᱟᱹ ᱡᱩᱫᱤ ᱦᱚᱲ ᱩᱛᱱᱟᱹᱣ ᱨᱮ ᱞᱟᱜᱟᱣ ᱠᱮᱭᱟᱭ, ᱮᱱᱠᱷᱟᱱ ᱯᱩᱨᱟᱹ ᱳᱰᱤᱥᱟ ᱨᱮᱱ ᱦᱚᱲᱟᱜ ᱢᱟᱱᱮ ᱟᱨᱛᱷᱤᱠ ᱥᱛᱷᱤᱛᱤ ᱠᱮᱴᱮᱡ ᱦᱩᱭ ᱠᱚᱜᱼᱟ᱾ ᱢᱮᱱᱠᱷᱟᱱ ᱦᱟᱣᱟ ᱞᱮᱠᱟ ᱯᱩᱭᱥᱟᱹᱭ ᱚᱴᱟᱝ ᱜᱤᱰᱤᱭᱮᱜᱼᱟ᱾ ᱢᱟᱲᱟᱝ ᱫᱷᱟᱣ ᱡᱟᱦᱟᱸ 67 ᱠᱳᱴᱤ ᱠᱷᱚᱨᱪᱟ ᱠᱟᱛᱮᱫ ᱦᱚᱠᱤ ᱮᱱᱮᱡ ᱦᱩᱭᱱᱟ, ᱢᱮᱱᱠᱷᱟᱱ ᱱᱮᱥ ᱵᱟᱭ ᱦᱩᱭ ᱞᱮᱱᱟ᱾ ᱤᱱᱟᱹᱜ ᱛᱮ 1100 ᱠᱳᱴᱤ ᱠᱷᱚᱨᱪᱟ ᱛᱮ ᱯᱟᱲᱟᱣ ᱟᱫᱮᱭᱟ᱾ ᱟᱨ ᱚᱸᱰᱮ ᱠᱷᱚᱱ ᱦᱚᱸ ᱵᱟᱭ ᱥᱟᱴᱟᱣ ᱞᱮᱱ ᱠᱷᱟᱹᱛᱤᱨ DMF fund ᱨᱮᱱᱟᱝ ᱯᱩᱭᱥᱟᱹ ᱦᱚᱸ ᱦᱚᱠᱤ ᱨᱮ ᱞᱟᱜᱟᱣ ᱠᱮᱜᱼᱟ᱾ ᱱᱚᱣᱟ ᱠᱚ ᱪᱮᱛᱟᱱ ᱨᱮ ᱛᱮᱦᱮᱧ ᱚᱠᱚᱭ ᱠᱩᱠᱞᱤ ᱟᱹᱜᱩᱭᱟᱭ? ᱚᱠᱚᱭ ᱦᱚᱸ ᱱᱚᱝᱠᱟ ᱵᱟᱹᱱᱩᱜ ᱠᱚᱣᱟ ᱪᱮ ᱱᱚᱣᱟ ᱠᱚ ᱪᱮᱛᱟᱱ ᱨᱮ ᱛᱮᱦᱮᱧ ᱠᱩᱠᱞᱤ ᱠᱚ ᱟᱹᱜᱩᱭᱟ᱾ ᱟᱫᱚ ᱟᱵᱚᱣᱟᱜ ᱯᱩᱭᱥᱟᱹ, ᱟᱵᱚᱣᱟᱜ ᱡᱟᱦᱟᱸ ᱯᱩᱭᱥᱟᱹ ᱢᱮᱱᱟᱜ ᱟᱠᱟᱫ, ᱦᱚᱲ ᱩᱛᱱᱟᱹᱣ ᱯᱩᱭᱥᱟᱹ ᱪᱮ ᱟᱠᱚᱣᱟᱜ ᱮᱡᱩᱠᱮᱥᱚᱱ, ᱡᱟᱦᱟᱸ ᱵᱩᱨᱩ ᱫᱤᱥᱚᱢ ᱨᱮ ᱦᱚᱲ ᱢᱮᱱᱟᱜ ᱠᱚᱣᱟ, ᱟᱠᱚᱣᱟᱜ ᱮᱡᱩᱠᱮᱥᱚᱱ ᱵᱤᱠᱟᱥ ᱞᱟᱹᱜᱤᱫ ᱡᱟᱦᱟᱸ ᱯᱩᱭᱥᱟᱹ ᱢᱮᱱᱟᱜᱼᱟ, ᱪᱮ ᱟᱠᱚᱣᱟᱜ ᱢᱤᱫᱴᱟᱝ ᱥᱚᱨᱠᱟᱨ ᱚᱲᱟᱜ ᱠᱚ ᱧᱟᱢᱟ, ᱚᱱᱟ ᱯᱩᱭᱥᱟᱹ ᱡᱟᱦᱟᱸ ᱢᱮᱱᱟᱜᱼᱟ, ᱚᱱᱟ ᱯᱩᱭᱥᱟᱹ ᱟᱡ ᱦᱚᱠᱤ ᱨᱮ ᱚᱴᱟᱝ ᱜᱤᱰᱤ ᱠᱟᱜ ᱠᱟᱱᱟ᱾ ᱱᱚᱣᱟ ᱠᱩᱠᱞᱤ ᱚᱠᱚᱭ ᱟᱹᱜᱩᱭᱟᱭ ᱛᱮᱦᱮᱧ? ᱚᱱᱟᱛᱮ ᱢᱮᱱᱚᱜᱚᱜ ᱠᱟᱱᱟ, ᱪᱤᱨᱜᱟᱹᱞᱚᱜ ᱢᱟᱵᱚ ᱟᱨ ᱟᱵᱚᱣᱟᱜ ᱯᱩᱭᱥᱟᱹ ᱚᱠᱟ ᱞᱮᱠᱟ ᱠᱚ ᱮᱲᱮᱭᱮᱫ ᱵᱚᱱᱟ ᱵᱩᱡᱷᱟᱹᱣ ᱧᱟᱢ ᱢᱟᱵᱚ᱾ ᱟᱨ ᱡᱟᱦᱟᱸ ᱛᱤᱱᱟᱹᱝ ᱵᱷᱳᱨ ᱯᱟᱵᱽᱞᱤᱠ ᱜᱮ ᱵᱟᱵᱚ ᱨᱚᱲ ᱮᱦᱚᱵᱟ, ᱤᱱᱟᱹᱝ ᱵᱷᱳᱨ ᱫᱚ ᱥᱚᱨᱠᱟᱨ ᱦᱚᱸ ᱵᱟᱭ ᱟᱸᱡᱚᱢᱟ ᱪᱮ ᱚᱠᱚᱭ ᱦᱚᱸ ᱵᱟᱝ ᱠᱚ ᱟᱸᱡᱚᱢᱟ᱾ ᱟᱵᱚᱣᱟᱜ ᱯᱩᱭᱥᱟᱹ ᱤᱫᱤ ᱠᱟᱛᱮᱫ ᱚᱡᱚᱛᱷᱟ ᱫᱟᱜ ᱞᱮᱠᱟ ᱠᱚ ᱫᱩᱞ ᱜᱤᱰᱤ ᱠᱟᱜ ᱠᱟᱱᱟ ᱟᱵᱚᱣᱟᱜ ᱯᱩᱭᱥᱟᱹ᱾ ᱡᱟᱦᱟᱸ ᱯᱩᱭᱥᱟᱹ ᱟᱵᱚᱣᱟᱜ ᱩᱛᱱᱟᱹᱣ ᱠᱟᱹᱢᱤ ᱨᱮ ᱞᱟᱜᱟᱣ ᱫᱚᱨᱠᱟᱨ, ᱚᱸᱰᱮ ᱵᱟᱝ ᱞᱟᱜᱟᱣ ᱠᱟᱛᱮᱫ ᱟᱠᱚ ᱫᱟᱜ ᱞᱮᱠᱟ ᱠᱚ ᱫᱩᱞ ᱜᱤᱰᱤ ᱠᱟᱜ ᱠᱟᱱᱟ᱾ ᱚᱱᱟ ᱛᱮᱜᱮ ᱢᱮᱱᱚᱜᱚᱜ ᱠᱟᱱᱟ ᱫᱚ ᱪᱤᱨᱜᱟᱹᱞᱚᱜ ᱢᱟᱵᱚ ᱟᱨ ᱱᱚᱣᱟ ᱠᱚ ᱪᱮᱛᱟᱱ ᱨᱮ ᱠᱩᱠᱞᱤ ᱵᱚ ᱟᱹᱜᱩᱭ ᱢᱟ᱾ ᱵᱤᱭᱩᱨᱳ ᱨᱤᱯᱳᱨᱴ, ᱦᱳ ᱥᱟᱱᱛᱟᱲᱤ ᱱᱤᱭᱩᱡᱽ᱾